ᱯᱟᱨᱚᱢᱮᱱ ᱢᱟᱨᱪ ᱪᱟᱸᱫᱚ 23 ᱢᱟᱹᱦᱤᱛ ᱦᱤᱞᱳᱜ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱛᱷᱟᱱᱟ ᱵᱚᱲᱛᱚᱞᱟ ᱴᱨᱟᱭᱵᱮᱞ ᱰᱮᱵᱷᱞᱚᱯᱢᱮᱱᱴ ᱥᱳᱥᱟᱭᱴᱤᱭᱟᱜ ᱜᱚᱲᱚ ᱜᱚᱯᱚᱲᱚ ᱛᱮ ᱱᱮᱥ ᱵᱟᱦᱟ ᱵᱚᱸᱜᱟ ᱯᱚᱨᱚᱵᱽ ᱫᱚ ᱥᱟᱯᱲᱟᱣ ᱞᱮᱱ ᱛᱟᱦᱮᱸ ᱠᱟᱱᱟ᱾ ᱵᱟᱦᱟ ᱵᱚᱸᱜᱟ ᱨᱮ ᱵᱟᱦᱟ ᱮᱱᱮᱡ ᱥᱮᱨᱮᱧ ᱥᱟᱶᱛᱮ ᱥᱚᱦᱨᱟᱭ ᱥᱮᱨᱮᱧ ᱦᱚᱸ ᱛᱟᱦᱮᱸ ᱠᱟᱱᱟ᱾ ᱮᱞᱟᱠᱟ ᱨᱮᱱ ᱥᱟᱸᱜᱮ ᱠᱚᱲᱟ ᱠᱩᱲᱤ ᱟᱛᱮ ᱢᱤᱫ ᱞᱟᱠᱪᱟᱨᱤ ᱜᱟᱭᱟᱱ ᱦᱚᱸ ᱥᱟᱯᱲᱟᱣ ᱩᱫᱟᱹᱨ ᱞᱮᱱᱟ᱾ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱟᱨ ᱯᱟᱹᱨᱥᱤ ᱤᱫᱤ ᱠᱟᱛᱮ ᱛᱟᱦᱮᱸ ᱠᱟᱱᱟ ᱠᱩᱭᱤᱡᱽ ᱦᱚᱸ᱾ ᱵᱟᱦᱟ ᱵᱚᱸᱜᱟ ᱢᱟᱱᱟᱣ ᱟᱠᱷᱲᱟ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱩᱠᱤᱞ ᱦᱮᱢᱵᱨᱚᱢ, ᱰᱨᱟᱭᱵᱷᱟᱨ ᱦᱮᱢᱵᱨᱚᱢ, ᱥᱨᱤᱢᱚᱛᱤ ᱢᱚᱨᱤᱭᱟᱢ ᱠᱤᱥᱠᱩ, ᱢᱚᱝᱜᱚᱞ ᱵᱟᱥᱠᱮ ᱮᱢᱟᱱ ᱠᱚ᱾ ᱡᱚᱦᱟᱨ ᱜᱮ᱾